ᱡᱚᱦᱟᱨ ᱜᱮ ᱜᱟᱛᱮ ᱠᱚ, ᱢᱤᱫᱴᱮᱱ ᱱᱟᱣᱟ ᱵᱷᱤᱰᱤᱭᱳ ᱞᱟᱹᱭ ᱠᱟᱛᱮ ᱟᱯᱮ ᱛᱟᱞᱟᱨᱮ ᱟᱞᱮ ᱞᱮ ᱦᱮᱡ ᱟᱠᱟᱱᱟ᱾ ᱟᱨ ᱟᱵᱚ ᱛᱟᱞᱟᱨᱮ ᱵᱚᱭᱦᱟ ᱯᱟᱛᱨᱟᱥ ᱢᱮᱱᱟᱭᱟ, ᱢᱤᱫ ᱵᱟᱨ ᱠᱟᱛᱷᱟᱧ ᱠᱩᱞᱤᱭᱮᱭᱟ ᱵᱟᱭᱵᱮᱞ ᱠᱷᱚᱱ ᱨᱮᱭᱟᱜ ᱵᱟᱵᱚᱛ ᱨᱮ᱾ ᱛᱚᱵᱮ ᱵᱚᱭᱦᱟ ᱯᱟᱛᱨᱟᱥ, ᱛᱚᱵᱮ ᱟᱢ ᱛᱮᱦᱮᱧ ᱞᱟᱹᱭ ᱵᱚᱱ ᱢᱮ, ᱟᱨ ᱵᱟᱭᱵᱮᱞ ᱫᱚ ᱛᱤᱱᱟᱹᱜ ᱜᱚᱴᱮᱱᱟ? ᱵᱟᱭᱵᱮᱞ ᱫᱚ ᱢᱤᱫᱴᱮᱡ ᱜᱮᱭᱟ, ᱢᱮᱱᱠᱷᱟᱱ ᱚᱱᱟᱨᱮ ᱵᱟᱨ ᱵᱷᱟᱜᱽ ᱢᱮᱱᱟᱜᱼᱟ, ᱢᱤᱫᱴᱮᱡ ᱫᱚ ᱱᱟᱣᱟ ᱱᱤᱭᱚᱢ ᱟᱨ ᱢᱤᱫᱴᱮᱡ ᱫᱚ ᱢᱟᱨᱮ ᱱᱤᱭᱚᱢ᱾ ᱛᱚᱵᱮ ᱢᱟᱨᱮ ᱱᱤᱭᱚᱢ ᱨᱮᱫᱚ 39ᱴᱤ ᱠᱤᱛᱟᱹᱵ ᱢᱮᱱᱟᱜᱼᱟ ᱟᱨ ᱱᱟᱣᱟ ᱱᱤᱭᱚᱢ ᱨᱮᱫᱚ 27ᱴᱤ᱾ ᱛᱚᱵᱮ ᱵᱟᱱᱟᱨ ᱢᱤᱞᱟᱹᱣ ᱠᱟᱛᱮ ᱦᱩᱭᱱᱟ 66ᱴᱤ᱾ ᱟᱹᱰᱤ ᱟᱭᱢᱟ ᱥᱟᱨᱦᱟᱣ᱾ ᱛᱚ ᱫᱚᱥᱟᱨᱟᱜ ᱠᱩᱞᱤ ᱫᱚ ᱠᱟᱱᱟ, ᱛᱚᱵᱮ ᱱᱚᱣᱟ ᱵᱟᱭᱵᱮᱞ ᱢᱟᱨᱮ ᱱᱤᱭᱚᱢ ᱫᱚ ᱛᱤᱥ ᱠᱚ ᱚᱞ ᱟᱠᱟᱫᱟ ᱟᱨ ᱱᱟᱣᱟ ᱱᱤᱭᱚᱢ ᱫᱚ ᱛᱤᱥ ᱚᱞ ᱟᱠᱟᱱᱟ? ᱛᱷᱚᱲᱟ ᱜᱟᱱᱮᱢ ᱵᱩᱡᱷᱟᱹᱣ ᱦᱚᱪᱚ ᱞᱮᱵᱚᱱ ᱠᱷᱟᱡ ᱟᱹᱰᱤ ᱢᱚᱡᱽ ᱦᱩᱭ ᱠᱚᱜᱼᱟ᱾ ᱛᱚᱵᱮ ᱢᱟᱨᱮ ᱱᱤᱭᱚᱢ ᱫᱚ ᱡᱤᱥᱩ ᱢᱟᱹᱥᱤ ᱞᱟᱦᱟ, ᱢᱟᱱᱮ ᱫᱚ BC, ᱟᱨ ᱱᱟᱣᱟ ᱱᱤᱭᱚᱢ ᱫᱚ AD, ᱮᱱᱳ ᱰᱚᱢᱤᱱᱤ, ᱢᱟᱱᱮ ᱫᱚ ᱦᱩᱭᱱᱟ ᱡᱤᱥᱩ ᱢᱟᱹᱥᱤ ᱠᱨᱩᱥᱚᱜ ᱛᱟᱭᱚᱢ᱾ ᱱᱤᱛᱚᱜ ᱫᱚᱵᱚᱱ ᱞᱮᱠᱷᱟᱭᱮᱫ ᱠᱟᱱᱟ AD 2025᱾ ᱟᱨ ᱵᱟᱭᱵᱮᱞ ᱫᱚ ᱯᱨᱚᱛᱷᱚᱢ ᱫᱚ ᱯᱮᱭᱟ ᱵᱷᱟᱥᱟ ᱛᱮ ᱚᱞ ᱞᱮᱱᱟ, ᱭᱩᱱᱟᱱᱤ, ᱟᱨᱟᱢᱤᱠ ᱟᱨ ᱤᱵᱨᱤ ᱯᱟᱹᱨᱥᱤ ᱛᱮ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱱᱚᱣᱟ ᱠᱚ ᱡᱟᱱᱠᱟᱨᱤ ᱟᱢᱮᱢ ᱮᱢᱮᱱ ᱧᱩᱛᱩᱢ ᱛᱮ᱾ ᱛᱚᱵᱮ ᱜᱟᱛᱮ ᱠᱚ, ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱟᱯᱮ ᱟᱞᱮ ᱥᱚᱸᱜᱮ ᱡᱚᱲᱟᱣ ᱠᱟᱭ ᱛᱟᱦᱮᱱ ᱯᱮ᱾ ᱟᱭᱢᱟ ᱥᱟᱨᱦᱟᱣ᱾